ᱢᱟᱹᱡᱷᱤ ᱛᱷᱟᱱ ᱨᱮᱫᱚ ᱠᱟᱹᱞᱤ ᱵᱚᱸᱜᱟ ᱠᱚ ᱵᱚᱸᱜᱟᱣᱟᱭᱟ᱾ ᱠᱟᱹᱞᱤ ᱢᱟᱛᱟ ᱢᱟᱹᱡᱷᱤ ᱛᱷᱟᱱ ᱨᱮᱫᱚ ᱠᱚ ᱵᱚᱸᱜᱟᱣᱟᱭᱟ᱾ ᱟᱨ ᱚᱱᱟ ᱠᱷᱟᱹᱛᱤᱨ ᱛᱮᱜᱮ ᱚᱸᱰᱮ ᱫᱚ ᱯᱩᱸᱰ ᱯᱟᱴᱷᱟ ᱠᱚ ᱫᱟᱲᱮᱭᱮ ᱛᱟᱦᱮᱱᱟ ᱥᱮᱠᱚ ᱢᱟᱜᱮ ᱛᱟᱦᱮᱱᱟ᱾ ᱛᱚ ᱱᱚᱣᱟ ᱠᱟᱛᱷᱟ ᱨᱮ ᱛᱤᱱᱟᱹᱜ ᱦᱚᱲ ᱯᱟᱹᱛᱭᱟᱹᱣ ᱢᱮᱱᱟᱜ ᱯᱮᱭᱟ? ᱟᱨ ᱱᱚᱣᱟ ᱫᱚ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ, ᱚᱱᱟ ᱟᱯᱮ ᱠᱚᱢᱮᱱᱴ ᱨᱮ ᱞᱟᱹᱭ ᱛᱟᱵᱚᱱ ᱯᱮ᱾ ᱛᱚᱵᱮ ᱱᱚᱣᱟ ᱠᱟᱛᱷᱟ ᱫᱚ ᱱᱚᱣᱟ ᱜᱮ ᱤᱭᱟᱹᱛᱮᱧ ᱨᱟᱠᱟᱵ ᱠᱮᱜᱼᱟ, ᱪᱮᱫᱟᱜ ᱥᱮ ᱟᱞᱮ ᱡᱟᱢᱛᱟᱲᱟ ᱡᱮᱞᱟ ᱨᱮᱱ ᱜᱮ ᱢᱤᱫᱴᱮᱱ ᱥᱚᱢᱟᱡᱽ ᱥᱩᱥᱟᱹᱨᱤᱭᱟᱹ, ᱩᱱᱤ ᱢᱤᱫᱴᱮᱱ ᱠᱟᱞᱤ ᱢᱚᱱᱫᱤᱨ ᱮ ᱪᱟᱞᱟᱜ ᱠᱟᱱ ᱛᱟᱦᱮᱱᱟ᱾ ᱟᱨ ᱚᱱᱟ ᱟᱭᱟᱜ ᱯᱷᱮᱥᱵᱩᱠ ᱨᱮ ᱞᱟᱭᱤᱵᱷ ᱟᱠᱟᱱ ᱛᱟᱦᱮᱱᱟ᱾ ᱟᱨ ᱚᱱᱟᱭ ᱞᱟᱹᱭ ᱠᱮᱜᱼᱟ ᱡᱮ ᱤᱧ ᱫᱚ ᱠᱟᱞᱤ ᱢᱚᱱᱫᱤᱨ ᱤᱧ ᱪᱟᱞᱟᱜ ᱠᱟᱱᱟ ᱯᱩᱡᱟᱹ ᱞᱟᱹᱜᱤᱫ, ᱢᱟ ᱛᱟᱨᱟᱯᱤᱴᱷ ᱢᱤᱫᱴᱮᱱ ᱢᱚᱱᱫᱤᱨ ᱢᱮᱱᱟᱜᱼᱟ, ᱚᱸᱰᱮ ᱪᱟᱞᱟᱜ ᱠᱟᱱ ᱛᱟᱦᱮᱱᱟ᱾ ᱟᱨ ᱩᱱᱤᱜᱮ ᱠᱚᱢᱮᱱᱴ ᱠᱟᱛᱮᱧ ᱠᱩᱞᱤ ᱠᱮᱫᱮᱭᱟ ᱡᱮ ᱛᱟᱨᱟᱯᱤᱴᱷ ᱥᱟᱞᱟᱜ ᱫᱚ ᱟᱵᱚᱣᱟᱜ ᱫᱚ ᱪᱮᱫ ᱥᱚᱢᱯᱚᱨᱠᱚ ᱢᱮᱱᱟᱜᱼᱟ ᱥᱮ ᱟᱵᱚ ᱟᱹᱫᱤᱵᱟᱹᱥᱤᱭᱟᱜ ᱫᱚ ᱪᱮᱫ ᱡᱚᱱᱚᱲᱟᱣ ᱢᱮᱱᱟᱜᱼᱟ? ᱚᱱᱟᱨᱮ ᱤᱧ ᱱᱚᱣᱟ ᱠᱩᱠᱞᱤ ᱠᱩᱞᱤ ᱠᱤᱫᱤᱧᱟᱭ ᱡᱮ ᱟᱯᱮᱭᱟᱜ ᱢᱟᱹᱡᱷᱤ ᱛᱷᱟᱱ ᱨᱮᱫᱚ ᱚᱠᱚᱭ ᱵᱚᱸᱜᱟ ᱠᱚ ᱵᱚᱸᱜᱟᱣᱟᱭ ᱠᱟᱱᱟ ᱟᱨ ᱪᱤᱞᱤ ᱫᱟᱲᱮ ᱚᱸᱰᱮ ᱫᱚ, ᱪᱤᱞᱤ ᱨᱚᱝ ᱫᱟᱲᱮ ᱚᱸᱰᱮ ᱫᱚᱠᱚ ᱵᱚᱸᱜᱟᱭᱮᱫᱮ ᱠᱟᱱᱟ? ᱛᱚᱵᱮ ᱱᱚᱣᱟᱭ ᱠᱩᱞᱤ ᱠᱤᱫᱤᱧ ᱠᱷᱟᱡ ᱤᱧ ᱱᱚᱝᱠᱟᱧ ᱵᱩᱡᱷᱟᱹᱣ ᱠᱮᱜᱼᱟ, ᱥᱮ ᱱᱚᱣᱟ ᱨᱮᱜᱮ ᱱᱚᱝᱠᱟ ᱵᱩᱡᱷᱟᱹᱜ ᱠᱟᱱᱟ ᱡᱮ ᱩᱱᱤ ᱫᱚ ᱱᱚᱣᱟᱭ ᱢᱮᱱ ᱦᱚᱪᱚᱭᱮᱜᱼᱟ ᱡᱮ ᱵᱟᱝᱢᱟ ᱡᱮ ᱢᱟᱹᱡᱷᱤ ᱛᱷᱟᱱ ᱨᱮᱫᱚ ᱠᱟᱹᱞᱤ ᱵᱚᱸᱜᱟ ᱚᱸᱰᱮ ᱠᱚ ᱵᱚᱸᱜᱟᱣᱟᱭ ᱠᱟᱱᱟ, ᱟᱨ ᱚᱱᱟ ᱠᱷᱟᱹᱛᱤᱨ ᱛᱮᱜᱮ ᱚᱸᱰᱮ ᱫᱚ ᱪᱤᱞᱤ ᱯᱟᱴᱷᱟ ᱠᱚ, ᱪᱤᱞᱤ ᱨᱚᱝ ᱯᱟᱴᱷᱟ ᱡᱟᱦᱟᱸ ᱠᱚ ᱢᱟᱜᱮ ᱠᱟᱱᱟ ᱠᱚ, ᱚᱱᱟ ᱦᱚᱸ ᱠᱟᱹᱞᱤ ᱵᱚᱸᱜᱟ ᱠᱷᱟᱹᱛᱤᱨ ᱛᱮᱜᱮ ᱩᱱᱤ ᱨᱚᱝ ᱯᱟᱴᱷᱟ ᱫᱚ ᱚᱸᱰᱮ ᱠᱚ ᱢᱟᱜᱮ ᱠᱟᱱᱟ ᱠᱚ, ᱚᱸᱰᱮ ᱠᱚ ᱫᱟᱲᱮᱭᱮ ᱠᱟᱱᱟ ᱠᱚ᱾ ᱛᱚᱵᱮ ᱱᱚᱜᱼᱚ ᱱᱚᱝᱠᱟ ᱟᱵᱚᱨᱮᱱ ᱥᱚᱢᱟᱡᱽ ᱥᱩᱥᱟᱹᱨᱤᱭᱟᱹ ᱠᱚ ᱢᱟᱲᱟᱝ ᱡᱟᱦᱟᱸ ᱠᱚ ᱠᱟᱛᱷᱟᱭᱮᱫ ᱛᱟᱦᱮᱱᱟ, ᱚᱱᱟ ᱠᱷᱚᱱ ᱱᱤᱛ ᱠᱚ ᱵᱷᱮᱜᱟᱨᱚᱜ ᱠᱟᱱ ᱛᱟᱵᱚᱱᱟ ᱠᱚ᱾ ᱚᱱᱟᱛᱮ ᱚᱠᱚᱭᱮᱢ ᱯᱟᱹᱛᱭᱟᱹᱣᱟᱭᱟ? ᱩᱱᱤ ᱫᱟᱫᱟ ᱦᱚᱲ ᱜᱮ ᱢᱟᱲᱟᱝ ᱛᱮ ᱱᱚᱝᱠᱟᱭ ᱠᱟᱛᱷᱟᱭᱮᱫ ᱛᱟᱦᱮᱱᱟ ᱡᱮ ᱟᱵᱚ ᱫᱚ ᱥᱟᱶᱛᱟ, ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚ, ᱟᱵᱚᱣᱟᱜ ᱫᱷᱚᱨᱚᱢ ᱫᱚ ᱵᱷᱮᱜᱟᱨ ᱜᱮᱭᱟ, ᱫᱤᱠᱩ ᱠᱷᱚᱱ ᱫᱚ ᱵᱷᱮᱜᱟᱨ ᱜᱮᱭᱟ᱾ ᱢᱮᱱᱠᱷᱟᱱ ᱱᱤᱛᱚᱜ ᱩᱱᱤ ᱱᱚᱣᱟᱭ ᱢᱮᱱ ᱦᱚᱪᱚᱭᱮᱫᱼᱟ ᱡᱮ ᱢᱟᱹᱡᱷᱤ ᱛᱷᱟᱱ ᱨᱮ ᱠᱟᱹᱞᱤ ᱵᱚᱸᱜᱟ ᱠᱚ ᱵᱚᱸᱜᱟᱣᱟᱭ ᱛᱟᱦᱮᱱᱟ, ᱟᱵᱚ ᱫᱚ ᱥᱮᱫᱟᱭ ᱠᱷᱚᱱ ᱠᱟᱹᱞᱤ ᱵᱚᱸᱜᱟ ᱵᱚ ᱵᱚᱸᱜᱟᱣᱟᱭ ᱠᱟᱱᱟ᱾ ᱦᱮᱸ, ᱱᱚᱣᱟ ᱫᱚ ᱦᱟᱸᱜ ᱟᱡ ᱫᱚ ᱰᱟᱭᱨᱮᱠᱴ ᱫᱚ ᱵᱟᱭ ᱢᱮᱱ ᱠᱟᱫᱟ, ᱢᱮᱱᱠᱷᱟᱱ ᱤᱧ ᱡᱟᱦᱟᱸ ᱠᱩᱠᱞᱤ ᱠᱩᱞᱤ ᱠᱤᱫᱤᱧᱟ, ᱛᱚ ᱚᱱᱟ ᱤᱧ ᱦᱩᱫᱤᱥᱮᱜᱼᱟ ᱡᱮ ᱪᱮᱫᱟᱜ ᱠᱩᱠᱞᱤ ᱠᱩᱞᱤ ᱠᱤᱫᱤᱧᱟ᱾ ᱡᱚᱠᱷᱚᱱ ᱤᱧ ᱢᱟ ᱛᱟᱨᱟᱯᱤᱴ ᱵᱟᱠᱷᱨᱟ ᱛᱮ ᱩᱱᱤᱧ ᱠᱩᱞᱤ ᱠᱮᱫᱮᱭᱟ, ᱠᱟᱞᱤ ᱢᱚᱱᱫᱤᱨ, ᱠᱟᱞᱤ ᱯᱩᱡᱟ ᱵᱟᱠᱷᱨᱟ ᱛᱮ ᱩᱱᱤᱧ ᱠᱩᱞᱤ, ᱠᱟᱞᱤ ᱢᱚᱱᱫᱤᱨ ᱵᱟᱠᱷᱨᱟ ᱛᱮ ᱩᱱᱤᱧ ᱠᱩᱞᱤ ᱠᱮᱫᱮᱭᱟ ᱡᱮ ᱪᱮᱫ ᱡᱚᱱᱚᱲᱟᱣ ᱢᱮᱱᱟᱜᱼᱟ ᱚᱱᱟ ᱢᱚᱱᱫᱤᱨ ᱨᱮᱱᱟᱜ ᱫᱚ, ᱟᱵᱚ ᱥᱟᱱᱛᱟᱞ ᱥᱚᱢᱟᱡᱽ ᱨᱮᱱᱟᱜ ᱫᱚ, ᱚᱱᱟᱨᱮ ᱚᱱᱟ ᱠᱩᱠᱞᱤ ᱠᱩᱞᱤ ᱠᱤᱫᱤᱧᱟ᱾ ᱛᱚ ᱚᱱᱟᱛᱮ ᱟᱯᱮ ᱪᱮᱫ ᱯᱮ ᱵᱩᱡᱷᱟᱹᱣ ᱫᱟᱲᱮᱭᱟᱜ ᱠᱟᱱᱟ ᱡᱮ ᱩᱱᱤ ᱫᱚ ᱚᱱᱟᱜᱮᱭ ᱢᱮᱱᱮᱫᱼᱟ ᱡᱮ ᱟᱵᱚ ᱫᱚ ᱢᱟᱹᱡᱷᱤ ᱛᱷᱟᱱ ᱨᱮ, ᱢᱟᱱᱮ ᱟᱵᱚ ᱥᱚᱢᱟᱡᱽ ᱥᱟᱞᱟᱜ ᱠᱟᱞᱤ ᱢᱚᱱᱫᱤᱨ ᱨᱮᱱᱟᱜ ᱥᱮ ᱠᱟᱞᱤ ᱵᱚᱸᱜᱟᱣᱟᱜ ᱟᱹᱰᱤ ᱡᱚᱱᱚᱲᱟᱣ ᱢᱮᱱᱟᱜᱼᱟ᱾ ᱟᱨ ᱚᱱᱟ ᱥᱟᱶᱛᱮ ᱢᱤᱫᱴᱮᱱ ᱠᱚᱢᱮᱱᱴ ᱨᱮ ᱚᱱᱠᱟ ᱦᱚᱸᱭ ᱠᱚᱢᱮᱱᱴ ᱟᱠᱟᱫ ᱛᱟᱦᱮᱱᱟ, ᱩᱱᱤᱭᱟᱜ ᱯᱷᱮᱥᱵᱩᱠ ᱯᱮᱡᱽ ᱨᱮᱜᱮ, ᱦᱚᱴᱚᱜ ᱨᱮ ᱛᱟᱢ ᱪᱮᱫ ᱞᱮᱠᱟ ᱚᱱᱠᱟ ᱥᱮᱨᱮᱧ ᱮ ᱚᱞ ᱟᱠᱟᱫ ᱛᱟᱦᱮᱱᱟ, ᱠᱟᱹᱞᱤ ᱵᱟᱵᱚᱫ ᱛᱮ ᱥᱮᱨᱮᱧ ᱮ ᱚᱞ ᱠᱟᱱ ᱛᱟᱦᱮᱸᱫ, ᱟᱢ ᱫᱚ ᱢᱟᱦᱟᱫᱮᱵ ᱪᱮᱛᱟᱱ ᱨᱮᱢ ᱛᱤᱸᱜᱩ ᱛᱟᱦᱮᱸᱭᱮᱱᱟ᱾ ᱛᱚᱵᱮ ᱫᱮᱞᱟ ᱠᱟᱹᱡ ᱱᱚᱣᱟ ᱵᱟᱵᱚᱫ ᱛᱮᱜᱮ ᱵᱚᱱ ᱪᱟᱨᱪᱟ ᱞᱟᱹᱜᱤᱫ, ᱜᱟᱞᱢᱟᱨᱟᱣ ᱞᱟᱹᱜᱤᱫ ᱵᱚᱱ, ᱥᱮ ᱚᱱᱟᱜᱮ ᱥᱟᱹᱨᱤᱭᱟ ᱡᱮ ᱩᱱᱤ ᱡᱟᱦᱟᱸᱭ ᱢᱮᱱᱮᱫᱼᱟ᱾ ᱛᱚᱵᱮ ᱤᱧ ᱟᱨᱦᱚᱸ ᱟᱹᱰᱤᱜᱟᱱ ᱡᱟᱦᱟᱸ ᱢᱟᱹᱡᱷᱤ ᱠᱚ ᱥᱟᱞᱟᱜ ᱥᱮ ᱱᱟᱭᱠᱮ ᱠᱚ ᱥᱟᱞᱟᱜ ᱥᱮ ᱟᱨᱦᱚᱸ ᱥᱚᱢᱟᱡᱽ ᱥᱩᱥᱟᱹᱨᱤᱭᱟᱹ ᱥᱟᱞᱟᱜ ᱤᱧ ᱜᱟᱞᱢᱟᱨᱟᱣ ᱠᱮᱜᱼᱟ ᱚᱱᱟ ᱛᱟᱭᱚᱢ᱾ ᱛᱚ ᱚᱱᱟᱨᱮ ᱱᱚᱣᱟᱧ ᱵᱩᱡᱷᱟᱹᱣ ᱠᱮᱜᱼᱟ, ᱮᱱᱠᱟ ᱢᱟ ᱞᱟᱦᱟᱨᱮᱧ ᱵᱟᱲᱟᱭ ᱠᱟᱱ ᱛᱟᱦᱮᱸ ᱜᱮ, ᱢᱮᱱᱠᱷᱟᱱ ᱩᱱᱤ ᱡᱚᱵᱟᱵ ᱵᱟᱹᱧ ᱮᱢᱟᱣᱟᱫᱮᱭᱟ᱾ ᱪᱮᱫᱟᱜ ᱥᱮ ᱱᱤᱭᱟᱹ ᱤᱧ ᱩᱱᱟᱹᱜ ᱵᱟᱰᱟᱭ ᱵᱟᱝ ᱛᱟᱦᱮᱸ ᱠᱟᱱ ᱛᱤᱧᱟᱹ ᱪᱤᱞᱤ ᱨᱚᱝ ᱯᱟᱴᱷᱟ ᱚᱸᱰᱮ ᱠᱚ ᱢᱟᱜᱮᱭᱟ᱾ ᱢᱮᱱᱠᱷᱟᱱ ᱚᱱᱟᱨᱮ ᱤᱧ ᱵᱟᱰᱟᱭ ᱠᱮᱜᱼᱟ ᱩᱱᱠᱩ ᱥᱟᱞᱟᱜ ᱜᱟᱞᱢᱟᱨᱟᱣ ᱠᱟᱛᱮ ᱡᱮ ᱡᱟᱦᱟᱸ ᱢᱟᱹᱡᱷᱤ ᱛᱷᱟᱱ ᱨᱮᱫᱚ ᱟᱹᱰᱤᱜᱟᱱ ᱡᱟᱭᱜᱟ ᱨᱮ ᱟᱠᱚ ᱴᱷᱮᱱ ᱦᱚᱸ, ᱟᱞᱮ ᱴᱷᱮᱱ ᱦᱚᱸ ᱯᱟᱹᱦᱤᱞ ᱫᱚ ᱢᱟᱨᱟᱝ ᱵᱩᱨᱩ ᱧᱩᱛᱩᱢ ᱛᱮ ᱚᱸᱰᱮ ᱯᱮᱭᱟ ᱫᱷᱤᱨᱤ ᱛᱟᱦᱮᱱ ᱛᱟᱦᱮᱱᱟ, ᱢᱤᱫᱴᱮᱱ ᱫᱚ ᱢᱟᱨᱟᱝ ᱵᱩᱨᱩ ᱧᱩᱛᱩᱢ ᱛᱮ ᱟᱨ ᱵᱟᱨᱭᱟ ᱫᱚ ᱯᱤᱞᱪᱩ ᱦᱟᱲᱟᱢ ᱯᱤᱞᱪᱩ ᱵᱩᱲᱦᱤ, ᱡᱟᱦᱟᱸ ᱫᱚ ᱢᱟᱹᱡᱷᱤ ᱦᱟᱲᱟᱢ ᱢᱟᱹᱡᱷᱤ ᱵᱩᱲᱦᱤ, ᱟᱹᱫ ᱢᱟᱹᱡᱷᱤ ᱦᱟᱲᱟᱢ ᱢᱟᱹᱡᱷᱤ ᱵᱩᱲᱦᱤ ᱞᱮᱠᱟᱛᱮ ᱩᱱᱠᱩ ᱠᱚ ᱢᱟᱱᱟᱣ ᱟᱠᱟᱫ ᱠᱤᱱᱟ᱾ ᱛᱚ ᱢᱤᱫᱴᱮᱱ ᱫᱚ ᱢᱟᱨᱟᱝ ᱵᱩᱨᱩ ᱧᱩᱛᱩᱢ ᱛᱮ ᱟᱨ ᱢᱤᱫᱴᱮᱱ ᱢᱟᱹᱡᱷᱤ ᱦᱟᱲᱟᱢ ᱢᱟᱹᱡᱷᱤ ᱵᱩᱲᱦᱤ ᱧᱩᱛᱩᱢ ᱛᱮ ᱚᱸᱰᱮ ᱫᱷᱤᱨᱤ ᱛᱟᱦᱮᱱ ᱛᱟᱦᱮᱱᱟ᱾ ᱟᱨ ᱚᱸᱰᱮ ᱫᱚ ᱢᱟᱨᱟᱝ ᱵᱩᱨᱩ ᱧᱩᱛᱩᱢ ᱛᱮᱫᱚ ᱯᱩᱸᱰ ᱯᱟᱴᱷᱟ ᱠᱚ ᱢᱟᱜᱮ ᱛᱟᱦᱮᱱᱟ, ᱢᱟᱨᱟᱝ ᱵᱩᱨᱩ ᱧᱩᱛᱩᱢ ᱛᱮᱠᱚ ᱢᱟᱜᱮ ᱛᱟᱦᱮᱱᱟ᱾ ᱛᱚ ᱚᱱᱟ ᱡᱟᱦᱟᱸ ᱠᱟᱛᱷᱟᱧ ᱛᱩᱢᱟᱹᱞ ᱠᱮᱜᱼᱟ, ᱚᱱᱟ ᱞᱮᱠᱟᱛᱮ ᱱᱚᱣᱟ ᱮᱠᱟᱞ ᱜᱮ ᱵᱟᱹᱧ ᱵᱩᱡᱷᱟᱹᱣ ᱞᱮᱜᱼᱟ ᱡᱮ ᱚᱸᱰᱮ ᱫᱚ ᱠᱟᱹᱞᱤ ᱵᱚᱸᱜᱟ ᱦᱟᱸᱜ ᱠᱚ ᱵᱚᱸᱜᱟᱣᱟᱭ ᱠᱟᱱᱟ ᱢᱟᱹᱡᱷᱤ ᱛᱷᱟᱱ ᱨᱮᱫᱚ᱾ ᱟᱨ ᱥᱟᱹᱨᱤᱜᱮ ᱠᱟᱹᱞᱤ ᱵᱚᱸᱜᱟ ᱫᱚ ᱚᱸᱰᱮ ᱫᱚ ᱵᱟᱠᱚ ᱵᱚᱸᱜᱟᱭ ᱠᱟᱱᱟ, ᱚᱱᱟ ᱫᱚ ᱢᱟᱹᱡᱷᱤ ᱛᱷᱟᱱ ᱠᱟᱱᱟ ᱟᱨ ᱢᱟᱹᱡᱷᱤ ᱛᱷᱟᱱ ᱜᱮ ᱛᱟᱦᱮᱱᱟ, ᱚᱱᱟ ᱫᱚ ᱠᱟᱹᱞᱤ ᱛᱷᱟᱱ ᱫᱚ ᱵᱟᱝ ᱠᱟᱱᱟ᱾ ᱢᱤᱫᱴᱮᱱ ᱟᱛᱳ ᱨᱮᱯᱮ ᱧᱮᱞᱟ, ᱠᱟᱹᱞᱤ ᱛᱷᱟᱱ ᱡᱩᱫᱟᱹ ᱜᱮ ᱢᱮᱱᱟᱜᱼᱟ, ᱢᱟᱹᱡᱷᱤ ᱛᱷᱟᱱ ᱡᱩᱫᱟᱹ ᱜᱮ ᱢᱮᱱᱟᱜᱼᱟ᱾ ᱡᱩᱫᱤ ᱚᱱᱟᱜᱮ ᱡᱩᱫᱤ ᱢᱟᱹᱡᱷᱤ ᱛᱷᱟᱱ ᱜᱮ ᱡᱩᱫᱤ ᱠᱟᱹᱞᱤ ᱛᱷᱟᱱ ᱛᱟᱦᱮᱸ ᱠᱚᱜᱼᱟ, ᱛᱚᱠᱷᱟᱱ ᱚᱱᱟ ᱠᱟᱹᱞᱤ ᱛᱷᱟᱱ ᱫᱚ ᱵᱟᱠᱚ ᱧᱩᱛᱩᱢ ᱠᱮᱭᱟ᱾ ᱟᱨ ᱚᱱᱟᱜᱮ ᱠᱟᱹᱞᱤ ᱛᱷᱟᱱ ᱵᱟᱠᱚ ᱢᱟᱱᱟᱣ ᱠᱮᱭᱟ᱾ ᱢᱮᱱᱠᱷᱟᱱ ᱢᱟᱹᱡᱷᱤ ᱛᱷᱟᱱ ᱫᱚ ᱪᱮᱫᱟᱜ ᱛᱟᱦᱮᱱ ᱠᱟᱱᱟ ᱡᱩᱫᱟᱹ ᱜᱮ, ᱠᱟᱹᱞᱤ ᱛᱷᱟᱱ ᱡᱩᱫᱟᱹ ᱪᱮᱫᱟᱜ ᱛᱟᱦᱮᱱ ᱠᱟᱱᱟ? ᱟᱨ ᱠᱟᱹᱞᱤ ᱛᱷᱟᱱ ᱫᱚ ᱵᱟᱝ ᱛᱟᱦᱮᱱ ᱠᱟᱱᱟ ᱡᱚᱛᱚ ᱟᱛᱳ ᱨᱮᱫᱚ᱾ ᱡᱟᱦᱟᱸᱭ ᱚᱱᱠᱟ ᱡᱟᱦᱟᱸᱭ ᱠᱚ ᱵᱚᱸᱜᱟᱭ ᱛᱟᱦᱮᱱᱟ, ᱩᱱᱠᱩ ᱴᱷᱮᱡ ᱜᱮ ᱛᱟᱦᱮᱱ ᱛᱟᱦᱮᱱᱟ, ᱟᱨ ᱠᱷᱟᱡ ᱫᱚ ᱵᱟᱝ ᱛᱟᱦᱮᱱ ᱛᱟᱦᱮᱱᱟ᱾ ᱟᱛᱳ ᱥᱟᱹᱢᱤᱞ ᱛᱮᱫᱚ ᱠᱟᱹᱞᱤ ᱛᱷᱟᱱ ᱫᱚ ᱵᱟᱝ ᱛᱟᱦᱮᱸ ᱵᱟᱲᱟᱣ ᱠᱟᱱᱟ᱾ ᱦᱮᱸ, ᱢᱤᱫ ᱵᱟᱨ ᱟᱛᱳ ᱨᱮ ᱡᱩᱫᱤ ᱚᱱᱠᱟᱱ ᱦᱚᱲ ᱡᱩᱫᱤ ᱠᱚ ᱢᱟᱱᱥᱤᱠ ᱞᱮᱜᱼᱟ, ᱪᱮᱠᱟ ᱞᱮᱜᱼᱟ ᱠᱚ, ᱮᱛᱚᱦᱚᱵ ᱟᱠᱟᱫ ᱠᱚ, ᱚᱱᱟ ᱡᱩᱫᱟᱹ ᱠᱟᱛᱷᱟ ᱠᱟᱱᱟ᱾ ᱢᱮᱱᱠᱷᱟᱱ ᱡᱚᱛᱚ ᱟᱛᱳ ᱨᱮᱫᱚ ᱵᱟᱝ ᱛᱟᱦᱮᱱ ᱛᱟᱦᱮᱱᱟ, ᱢᱮᱱᱠᱷᱟᱱ ᱡᱚᱛᱚ ᱟᱛᱳ ᱨᱮᱜᱮ ᱢᱟᱹᱡᱷᱤ ᱛᱷᱟᱱ ᱫᱚ ᱛᱟᱦᱮᱱ ᱛᱟᱦᱮᱱᱟ᱾ ᱛᱚ ᱤᱧ ᱱᱚᱣᱟᱧ ᱛᱩᱢᱟᱹᱞ ᱡᱟᱨᱣᱟ ᱠᱮᱫ ᱟᱹᱧ, ᱛᱩᱢᱟᱹᱧ ᱵᱩᱡᱷᱟᱹᱣ ᱠᱮᱫ ᱟᱹᱧ ᱡᱮ ᱢᱟᱹᱡᱷᱤ ᱛᱷᱟᱱ ᱥᱟᱞᱟᱜ ᱫᱚ ᱠᱟᱹᱞᱤ ᱵᱚᱸᱜᱟᱣᱟᱜ ᱫᱚ ᱠᱳᱱᱳ ᱡᱚᱱᱚᱲᱟᱣ ᱜᱮ ᱵᱟᱹᱱᱩᱜᱼᱟ᱾ ᱟᱨ ᱚᱱᱟ ᱡᱟᱦᱟᱸ ᱩᱱᱤ ᱥᱮᱨᱮᱧ ᱟᱠᱟᱫᱼᱟᱭ, ᱥᱮᱨᱮᱧ ᱫᱚ ᱧᱮᱞ ᱯᱮ, ᱥᱮᱨᱮᱧ ᱫᱚ ᱥᱚᱨᱚᱥᱚᱛᱤ ᱵᱚᱸᱜᱟ ᱵᱟᱠᱷᱨᱟ ᱛᱮᱦᱚᱸ ᱟᱹᱰᱤᱜᱟᱱ ᱥᱮᱨᱮᱧ ᱢᱮᱱᱟᱜᱼᱟ, ᱫᱩᱨᱜᱟ ᱯᱩᱡᱟ ᱵᱟᱠᱷᱨᱟ ᱛᱮᱦᱚᱸ ᱟᱹᱰᱤᱜᱟᱱ ᱥᱮᱨᱮᱧ ᱢᱮᱱᱟᱜᱼᱟ᱾ ᱪᱮᱫᱟᱜ ᱥᱮ ᱡᱚᱠᱷᱚᱱ ᱟᱵᱚᱨᱮᱱ ᱦᱚᱲ ᱚᱱᱟ ᱡᱟᱦᱟᱱᱟᱜ ᱯᱩᱡᱟᱹ ᱠᱚ ᱮᱛᱚᱦᱚᱵ ᱛᱟᱦᱮᱱᱟ, ᱛᱚ ᱚᱱᱟ ᱨᱮᱱᱟᱜ ᱥᱮᱨᱮᱧ ᱠᱚ ᱵᱮᱱᱟᱣ ᱜᱚᱫ ᱛᱟᱦᱮᱱᱟᱠᱚ, ᱴᱟᱴᱠᱟ ᱠᱚ ᱜᱚᱲᱦᱚᱱ ᱛᱟᱦᱮᱱᱟᱠᱚ, ᱚᱱᱟ ᱴᱟᱴᱠᱟ ᱠᱚ ᱥᱟᱡᱟᱣ ᱛᱟᱦᱮᱱᱟ᱾ ᱡᱮᱢᱚᱱ ᱦᱚᱞᱟ ᱢᱟᱦᱫᱮᱨ ᱜᱮ ᱡᱟᱦᱟᱸ ᱵᱷᱳᱴ ᱯᱚᱨᱚᱵᱽ ᱯᱟᱨᱚᱢᱮᱱᱟ, ᱵᱷᱳᱴ ᱦᱩᱭᱱᱟ, ᱛᱚ ᱚᱱᱟ ᱨᱮᱱᱟᱜ ᱵᱷᱳᱴ ᱨᱮᱱᱟᱜ ᱥᱮᱨᱮᱧ ᱟᱞᱮ ᱴᱷᱮᱱ ᱱᱚᱝᱠᱟ ᱜᱮ ᱡᱤᱛᱠᱟᱹᱨ ᱮᱱᱟᱭ, ᱤᱨᱯᱷᱟᱱ ᱟᱱᱥᱟᱨᱤ ᱡᱤᱛᱠᱟᱹᱨ ᱮᱱᱟ, ᱡᱷᱟᱲᱠᱷᱚᱸᱰ ᱢᱩᱠᱛᱤ ᱢᱳᱨᱪᱟ ᱨᱮᱱ, ᱡᱷᱟᱲᱠᱷᱚᱸᱰ ᱢᱩᱠᱛᱤ ᱢᱳᱨᱪᱟ ᱥᱚᱢᱚᱨᱛᱷᱤᱛ ᱠᱚᱝᱜᱨᱮᱥ ᱨᱮᱱ᱾ ᱛᱚ ᱚᱸᱰᱮ ᱠᱚ ᱨᱟᱹᱥᱠᱟᱹ ᱨᱮᱱᱟᱜ ᱠᱚ ᱥᱮᱨᱮᱧᱮᱫ ᱛᱟᱦᱮᱱᱟ᱾ ᱩᱱ ᱜᱷᱟᱹᱲᱤᱡ ᱤᱨᱯᱷᱟᱱ ᱟᱱᱥᱟᱨᱤ ᱵᱟᱵᱚᱫ ᱛᱮ ᱥᱮᱨᱮᱧ ᱠᱚ ᱩᱰᱩᱠ ᱠᱮᱜᱼᱟ ᱠᱚ, ᱥᱮᱨᱮᱧ ᱠᱮᱜᱼᱟ ᱠᱚ, ᱵᱷᱳᱴ ᱡᱤᱛᱠᱟᱹᱨ ᱵᱟᱠᱷᱨᱟ ᱛᱮ ᱥᱮᱨᱮᱧ ᱠᱮᱜᱼᱟ ᱠᱚ᱾ ᱛᱚ ᱥᱮᱨᱮᱧ ᱫᱚᱠᱚ ᱜᱟᱲᱦᱟᱣ ᱛᱟᱦᱮᱱᱟ ᱠᱚ᱾ ᱛᱚ ᱚᱱᱠᱟ ᱜᱮ ᱡᱚᱠᱷᱚᱱ ᱚᱸᱰᱮ ᱠᱟᱹᱞᱤ ᱵᱚᱸᱜᱟ ᱠᱚ ᱮᱛᱚᱦᱚᱵ ᱠᱮᱜᱼᱟ, ᱛᱚ ᱩᱱᱠᱩ ᱠᱟᱹᱞᱤ ᱨᱮᱱᱟᱜ ᱩᱱᱠᱩ ᱥᱮᱨᱮᱧ ᱠᱚ ᱜᱟᱲᱦᱟᱣ ᱠᱮᱜᱼᱟ ᱠᱚ᱾ ᱥᱮᱨᱮᱧ ᱫᱚ ᱟᱵᱚ ᱥᱚᱢᱟᱡᱽ ᱨᱮᱱ ᱦᱚᱲ ᱟᱹᱰᱤ ᱟᱭᱢᱟ ᱠᱚ ᱵᱮᱱᱟᱣ ᱛᱟᱦᱮᱱᱟ ᱠᱚ, ᱜᱟᱲᱦᱟᱣ ᱛᱟᱦᱮᱱᱟ ᱠᱚ᱾ ᱛᱚ ᱚᱱᱟ ᱤᱭᱟᱹᱛᱮ ᱡᱮ ᱚᱱᱟ ᱵᱟᱵᱚᱫ ᱛᱮ ᱥᱮᱨᱮᱧ ᱚᱱᱟ ᱫᱚᱠᱚ ᱵᱮᱱᱟᱣ ᱠᱟᱜᱼᱟ, ᱚᱱᱟ ᱫᱚ ᱱᱚᱣᱟ ᱫᱚ ᱵᱟᱝ ᱠᱟᱱᱟ ᱡᱮ ᱚᱱᱟ ᱥᱮᱨᱮᱧ ᱛᱮ ᱱᱚᱣᱟ ᱵᱩᱡᱷᱟᱹᱜ ᱠᱟᱱᱟ ᱡᱮ ᱢᱟᱱᱮ ᱠᱟᱹᱞᱤ ᱵᱚᱸᱜᱟ ᱦᱟᱸᱜ ᱟᱵᱚᱨᱮᱱ ᱠᱟᱱ ᱜᱮᱭᱟᱭ, ᱢᱟᱦᱟᱫᱮᱵ ᱟᱵᱚᱨᱮᱱ ᱠᱟᱱ ᱜᱮᱭᱟᱭ᱾ ᱟᱵᱚᱨᱮᱱ ᱫᱚ ᱢᱟᱨᱟᱝ ᱵᱩᱨᱩ ᱠᱟᱱᱟᱭ᱾ ᱟᱨ ᱦᱩᱭ ᱫᱟᱲᱮᱭᱟᱜᱼᱟ ᱢᱟᱨᱟᱝ ᱵᱩᱨᱩ ᱟᱵᱚ ᱵᱚᱱ ᱢᱮᱛᱟᱭ ᱠᱟᱱᱟ, ᱢᱟᱨᱟᱝ ᱥᱮᱫ ᱠᱷᱚᱱ ᱵᱚᱱ ᱮᱛᱚᱦᱚᱵ ᱮᱫᱟ, ᱚᱱᱟᱛᱮ ᱫᱤᱠᱩ ᱯᱟᱞᱮ ᱦᱩᱭ ᱫᱟᱲᱮᱭᱟᱜᱼᱟ ᱚᱱᱟ ᱠᱷᱚᱱ ᱠᱚ ᱢᱟᱦᱟᱫᱮᱵ ᱠᱚ ᱢᱮᱱ ᱟᱠᱟᱫᱟ, ᱢᱮᱱᱠᱷᱟᱱ ᱟᱥᱚᱞ ᱨᱮᱫᱚ ᱢᱟᱨᱟᱝ ᱵᱩᱨᱩ ᱠᱟᱱ ᱜᱮᱭᱟ᱾ ᱛᱚ ᱱᱚᱣᱟ ᱤᱧᱟᱹᱜ ᱚᱯᱤᱱᱤᱭᱚᱱ ᱤᱧ ᱫᱚᱦᱚ ᱠᱮᱫ ᱛᱟᱵᱚᱱᱟ, ᱵᱤᱪᱟᱹᱨᱤᱧ ᱫᱚᱦᱚ ᱠᱮᱫ ᱛᱟᱵᱚᱱᱟ᱾ ᱛᱚ ᱟᱯᱮ ᱪᱮᱫ ᱯᱮ ᱦᱩᱫᱤᱥ ᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱩᱱᱤ ᱡᱟᱦᱟᱸᱭ ᱥᱚᱢᱟᱡᱽ ᱥᱩᱥᱟᱹᱨᱤᱭᱟᱹ ᱜᱚᱢᱠᱮ, ᱡᱟᱦᱟᱸ ᱟᱵᱚ ᱥᱚᱢᱟᱡᱽ ᱨᱮᱱ ᱡᱟᱦᱟᱸᱭ ᱢᱮᱱᱟᱭᱟ, ᱩᱱᱤ ᱠᱟᱛᱷᱟ ᱡᱟᱦᱟᱸᱭ ᱢᱮᱱᱮᱫᱼᱟ, ᱚᱱᱟ ᱛᱤᱱᱟᱹᱜ ᱥᱟᱹᱨᱤ ᱛᱟᱭᱟ, ᱛᱚ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱩᱱᱤ ᱡᱮ ᱢᱤᱫᱴᱮᱡ ᱠᱟᱛᱷᱟᱭ ᱢᱮᱱᱮᱫᱼᱟ ᱡᱮ ᱟᱵᱚ ᱥᱚᱢᱟᱡᱽ ᱨᱮᱱ ᱦᱚᱲ ᱡᱮ ᱦᱤᱱᱫᱩ ᱫᱷᱚᱨᱚᱢ ᱥᱟᱞᱟᱜ ᱫᱚ ᱦᱤᱥᱠᱟᱹ ᱢᱮᱱᱟᱜ ᱛᱟᱵᱚᱱᱟ, ᱢᱮᱱᱠᱷᱟᱱ ᱟᱵᱚᱣᱟᱜ ᱫᱚ ᱦᱤᱥᱠᱟᱹ ᱵᱟᱹᱱᱩᱜᱼᱟ, ᱤᱧᱟᱹᱜ ᱦᱚᱸ ᱦᱤᱥᱠᱟᱹ ᱵᱟᱹᱱᱩᱜᱼᱟ᱾ ᱩᱱᱠᱩ ᱦᱤᱱᱫᱩ ᱫᱷᱚᱨᱚᱢ ᱨᱮᱱ ᱦᱚᱲ ᱠᱟᱱᱟ ᱠᱚ, ᱩᱱᱠᱩ ᱠᱚ ᱵᱚᱸᱜᱟ ᱵᱩᱨᱩ ᱫᱟᱲᱮ ᱟᱠᱚᱣᱟ, ᱢᱮᱱᱠᱷᱟᱱ ᱤᱧ ᱫᱚ ᱪᱮᱫᱟᱜ ᱤᱧ ᱵᱚᱸᱜᱟ ᱵᱩᱨᱩᱭᱟ? ᱡᱩᱫᱤᱧ ᱢᱚᱱᱮᱭᱟ ᱛᱚᱧ ᱵᱚᱸᱜᱟ ᱵᱩᱨᱩᱭᱟ, ᱡᱩᱫᱤ ᱵᱟᱹᱧ ᱢᱚᱱᱮᱭᱟ ᱛᱚ ᱵᱟᱹᱧ ᱵᱚᱸᱜᱟ ᱵᱩᱨᱩᱭᱟ᱾ ᱪᱮᱫᱟᱜ ᱥᱮ ᱟᱠᱚ ᱪᱮᱫ ᱟᱵᱚᱣᱟᱜ ᱥᱚᱦᱨᱟᱭ ᱠᱚ ᱵᱚᱸᱜᱟᱭᱟ? ᱵᱟᱠᱚ ᱵᱚᱸᱜᱟᱭᱟ᱾ ᱟᱵᱚᱣᱟᱜ ᱪᱮᱫ ᱩᱱᱟᱹᱜ ᱯᱚᱨᱚᱵᱽ ᱠᱚ ᱵᱚᱸᱜᱟᱭᱟ? ᱵᱟᱠᱚ ᱵᱚᱸᱜᱟᱭᱟ᱾ ᱛᱚ ᱤᱧ ᱴᱷᱮᱱ ᱩᱱᱟᱹᱜ ᱴᱟᱭᱤᱢ ᱵᱟᱹᱱᱩᱜᱼᱟ ᱡᱮ ᱩᱱᱠᱩᱣᱟᱜ ᱦᱚᱸᱧ ᱵᱚᱸᱜᱟ ᱫᱟᱲᱮᱭᱟᱜᱼᱟ᱾ ᱤᱧᱟᱹᱜ ᱤᱧ ᱵᱚᱸᱜᱟᱭᱮᱫᱟ, ᱛᱚ ᱤᱱᱟᱹ ᱛᱮᱜᱮ ᱦᱩᱭᱱᱟ᱾ ᱪᱮᱫᱟᱜ ᱥᱮ ᱢᱤᱫᱴᱮᱱ ᱡᱟᱦᱟᱸᱭᱴᱟᱜ ᱵᱚᱸᱜᱟᱢ ᱧᱩᱢ ᱠᱮᱫᱮᱭᱟ, ᱛᱚ ᱚᱱᱟ ᱛᱮᱜᱮ ᱡᱚᱛᱚ ᱵᱚᱸᱜᱟ ᱠᱚ ᱧᱩᱢᱮᱱᱟ᱾ ᱢᱮᱱᱟᱠᱚ ᱡᱮ ᱤᱥᱣᱚᱨ ᱮᱠ ᱦᱮ, ᱪᱟᱦᱮ ᱟᱞᱞᱟᱦ ᱦᱳ, ᱪᱟᱦᱮ ᱜᱚᱰ ᱦᱳ, ᱡᱟᱦᱟᱸᱭ ᱠᱟᱱ ᱜᱮ, ᱡᱟᱦᱟᱸ ᱧᱩᱛᱩᱢ ᱛᱮᱜᱮ, ᱢᱤᱫ ᱧᱩᱛᱩᱢ ᱛᱮ ᱡᱩᱫᱤᱢ ᱵᱚᱸᱜᱟ ᱞᱟᱭ ᱠᱷᱟᱱ, ᱛᱚ ᱡᱚᱛᱚ ᱠᱚ ᱵᱚᱸᱜᱟ, ᱡᱚᱛᱚ ᱦᱩᱭᱮᱱ ᱛᱟᱢᱟ᱾ ᱛᱚ ᱚᱱᱠᱟᱜᱮ ᱟᱵᱚ ᱫᱚ ᱢᱟᱨᱟᱝ ᱵᱩᱨᱩ ᱧᱩᱛᱩᱢ ᱛᱮᱵᱚᱱ ᱵᱚᱸᱜᱟᱭᱟ᱾ ᱟᱨ ᱚᱠᱚᱭ ᱠᱚ ᱢᱮᱱᱟᱜ ᱠᱚ ᱛᱟᱵᱚᱱᱟ, ᱟᱵᱚᱨᱮᱱ ᱡᱟᱦᱮᱨ ᱟᱭᱳ ᱢᱮᱱᱟᱜ ᱠᱚ ᱛᱟᱵᱚᱱᱟ, ᱢᱚᱬᱮ ᱠᱚ ᱛᱩᱨᱩᱭ ᱠᱚ, ᱩᱱᱠᱩ ᱧᱩᱛᱩᱢ ᱛᱮᱵᱚᱱ ᱵᱚᱸᱜᱟᱭᱟ᱾ ᱛᱚ ᱡᱚᱛᱚ ᱠᱚ ᱧᱩᱢᱮᱱᱟ, ᱡᱚᱛᱚ ᱜᱮᱵᱚᱱ ᱵᱚᱸᱜᱟ ᱟᱠᱚᱣᱟ᱾ ᱛᱚᱵᱮ ᱴᱷᱤᱠ ᱜᱮᱭᱟ, ᱱᱚᱣᱟ ᱜᱮ ᱵᱷᱤᱰᱤᱭᱳ ᱨᱮ ᱛᱟᱦᱮᱸ ᱠᱟᱱᱟ ᱜᱟᱞᱢᱟᱨᱟᱣ ᱨᱮᱱᱟᱜ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾